ᱥᱟᱱᱟᱢ ᱠᱚ ᱥᱟᱹᱜᱩᱱ ᱫᱟᱨᱟᱢ ᱛᱟᱵᱚ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱨ ᱰᱤᱭᱩᱴᱤ ᱛᱟᱵᱚᱱ ᱪᱷᱩᱴᱟᱹᱣ ᱟᱠᱟᱱᱟ ᱟᱹᱲᱩ ᱞᱟ᱾ ᱟᱹᱰᱤ ᱡᱳᱨᱥᱳᱨᱤᱧ ᱪᱷᱩᱴᱟᱹᱣ ᱟᱠᱟᱱᱟ᱾ ᱱᱚᱣᱟ ᱫᱚ ᱪᱮᱫ ᱟᱹᱲᱩ ᱠᱚ ᱢᱮᱛᱟᱜᱟᱜ ᱵᱟᱹᱧ ᱵᱟᱲᱟᱭᱟ ᱩᱱᱟᱹᱝ ᱫᱚ᱾ ᱦᱟᱹᱛᱤ ᱡᱟᱸᱜᱟ ᱟᱹᱲᱩ ᱥᱮ ᱠᱷᱟᱢ ᱟᱹᱲᱩ ᱡᱟᱦᱟᱸ ᱠᱚ ᱢᱮᱛᱟᱜᱟᱜᱼᱟ᱾ ᱟᱨ ᱫᱟᱫᱟ ᱨᱚᱦᱚᱭ ᱞᱮᱫᱼᱟ ᱟᱨ ᱱᱚᱰᱮ ᱜᱮ ᱦᱟᱸᱜ ᱞᱟᱧ ᱪᱷᱩᱴᱟᱹᱣ ᱟᱠᱟᱱᱟ, ᱞᱟᱹᱭᱟᱫᱤᱧ ᱛᱟᱦᱮᱸᱫ ᱞᱟᱭ ᱢᱮ᱾ ᱱᱚᱜᱼᱚᱭ ᱛᱟᱦᱞᱮ ᱠᱮᱪᱟᱜ ᱢᱮᱪᱟᱜ ᱤᱧ ᱩᱰᱩᱠ ᱠᱟᱜᱼᱟ ᱱᱟᱦᱟᱜ᱾ ᱟᱨ ᱰᱷᱚᱲᱟ ᱫᱚ ᱱᱮᱜᱼᱮ ᱱᱤᱱᱟᱹᱜ ᱱᱚᱸᱰᱮ ᱯᱷᱮᱰᱟᱛ ᱫᱚ᱾ ᱟᱨ ᱱᱮᱜᱼᱮ ᱱᱚᱝᱠᱟᱧ ᱞᱟ ᱵᱷᱟᱸᱫᱚᱨ ᱵᱷᱚᱝ ᱠᱟᱜᱼᱟ᱾ 2 ᱯᱷᱩᱴ ᱯᱷᱟᱸᱠᱟ ᱯᱷᱟᱸᱠᱤᱧ ᱞᱟ ᱠᱮᱫ ᱨᱮᱦᱚᱸ ᱟᱹᱲᱩ ᱜᱮ ᱵᱟᱹᱧ ᱥᱮᱴᱮᱨ ᱫᱟᱲᱮᱭᱟᱜ ᱠᱟᱱ ᱞᱟᱛᱟᱨ ᱜᱮ᱾ ᱱᱮᱜᱼᱮ ᱞᱮ ᱞᱟ ᱧᱟᱢ ᱞᱮᱜᱼᱟ, ᱟᱹᱲᱩ ᱟᱨᱦᱚᱸ ᱢᱮᱱᱟᱜ ᱜᱮᱭᱟ᱾ ᱟᱨ ᱤᱱᱟᱹ ᱞᱮ ᱵᱷᱚᱨᱟᱣ ᱜᱚᱫ ᱟᱭ ᱠᱟᱱᱟ ᱯᱮᱲᱟ ᱦᱚᱲ ᱛᱟᱞᱮ᱾ ᱠᱟᱹᱴᱤᱡ ᱤᱫᱤ ᱛᱟᱨᱟᱭᱮᱫᱼᱟ, ᱤᱱᱟᱹᱝ ᱜᱮ ᱞᱟᱹᱭ ᱠᱮᱜᱼᱟ᱾ ᱟᱨ ᱵᱟᱹᱦᱩ ᱫᱚ ᱱᱚᱜᱼᱚᱭ ᱱᱚᱛᱮ ᱨᱮ ᱴᱷᱩᱱᱤ ᱯᱚᱥᱟᱜ ᱞᱟᱹᱜᱤᱫ᱾ ᱚᱱᱮ ᱚᱸᱰᱮ ᱢᱟ ᱛᱤᱱᱟᱹᱜ ᱜᱤᱰᱤ ᱫᱚ ᱵᱟᱝᱟ, ᱵᱟᱹᱭ ᱵᱟᱹᱭ ᱛᱮ᱾ ᱱᱚᱜᱼᱚ ᱚᱸᱰᱮ ᱜᱮ ᱥᱮᱬᱟᱭ ᱢᱮ, ᱦᱳᱭ᱾ ᱡᱟᱦᱟᱱᱟᱜ ᱠᱚ ᱜᱟᱱᱚᱜᱼᱟ᱾ ᱢᱚᱥᱞᱟ ᱫᱚᱦᱚ ᱜᱟᱱᱚᱜᱼᱟ ᱤᱱᱟᱹ ᱥᱚᱢᱚᱭ᱾ ᱛᱤ ᱠᱚᱨᱮᱢ ᱢᱟᱜᱚᱜᱼᱟ᱾ ᱢᱮᱱᱟᱜᱼᱟ ᱥᱮ ᱵᱟᱝᱟ ᱯᱩᱭᱥᱟᱹ? ᱡᱚᱵᱽᱨᱟ ᱨᱮᱱ ᱤᱭᱟᱹ᱾ A few moments later. ᱧᱮᱞᱟᱹᱧ ᱢᱟᱥᱮ, ᱟᱢ ᱵᱟᱪᱷᱟᱣ ᱢᱮ, ᱚᱠᱟ ᱞᱮᱠᱟᱢ ᱠᱩᱥᱤᱭᱟᱜ ᱠᱟᱱᱟ᱾ ᱵᱟᱹᱨᱯᱟᱫᱟ ᱦᱟᱴ ᱥᱮᱫ ᱠᱷᱚᱱᱟᱜ ᱫᱚ ᱨᱩᱣᱟᱹᱲ ᱦᱮᱡ ᱦᱩᱭᱱᱟ᱾ ᱟᱨ ᱱᱤᱛᱚᱜ ᱫᱚ ᱵᱚᱞ ᱮᱱᱮᱡ ᱯᱨᱮᱠᱴᱤᱥ ᱦᱮᱡ ᱦᱩᱭ ᱠᱟᱱᱟ ᱟᱞᱮ ᱯᱩᱲᱤᱭᱟᱹ ᱥᱮᱱ᱾ ᱟᱨ ᱞᱮᱴᱠᱟ ᱠᱚᱫᱚ ᱥᱮ ᱠᱚᱲᱟ ᱠᱚᱫᱚ ᱠᱚ ᱠᱚᱢ ᱧᱚᱜ ᱜᱮᱭᱟ, ᱡᱩᱱᱤᱭᱚᱨ ᱠᱚᱲᱟ ᱠᱚ ᱦᱮᱡ ᱟᱠᱟᱱᱟ᱾ ᱟᱨ ᱡᱟᱦᱟᱸ ᱦᱟᱸᱜ ᱵᱟᱹᱧ ᱞᱟᱹᱭᱮᱫ ᱛᱟᱦᱮᱸᱫ ᱥᱮ ᱠᱟᱹᱥᱤ ᱟᱹᱠᱷᱨᱤᱧ ᱠᱟᱛᱷᱟ, 1 ᱛᱟᱹᱨᱤᱠᱷ ᱠᱷᱚᱱ ᱥᱟᱠᱨᱟᱛ ᱵᱷᱤᱛᱤᱨ ᱨᱮ, ᱟᱨ ᱵᱟᱨᱭᱟ ᱫᱚ ᱦᱟᱸᱜ ᱠᱤᱱ ᱥᱮᱞ ᱦᱩᱭᱮᱱ ᱛᱟᱞᱮᱭᱟ, ᱟᱨ ᱢᱤᱫᱴᱟᱝ ᱢᱮᱱᱟᱭᱟ᱾ ᱟᱨ ᱴᱷᱤᱠ ᱜᱮᱭᱟ, ᱯᱨᱮᱠᱴᱤᱥ ᱪᱟᱹᱞᱩ ᱩᱛᱟᱹᱨ ᱦᱩᱭᱩᱜᱼᱟ᱾ ᱩᱱᱠᱩ ᱠᱚᱲᱟ ᱠᱚ ᱯᱟᱸᱡᱟ ᱟᱠᱟᱫᱤᱧᱟ, ᱠᱚᱲᱟ ᱜᱤᱫᱽᱨᱟᱹ ᱦᱚᱯᱚᱱ᱾ ᱚᱱᱮ ᱯᱟᱹᱪᱷᱞᱟᱹ ᱨᱤᱱᱤᱡ, ᱩᱱᱤ ᱫᱚ ᱤᱥᱚᱨ᱾ ᱚᱠᱟ ᱦᱳᱥᱴᱮᱞ ᱨᱮᱢ ᱚᱞᱚᱜ ᱠᱟᱱᱟ, ᱤᱥᱚᱨ? ᱠᱮᱸᱫᱩᱣᱟ᱾ ᱠᱮᱸᱫᱩᱣᱟ᱾ ᱛᱤᱱᱟᱹᱜ ᱠᱞᱟᱥ ᱦᱩᱭᱮᱱ ᱛᱟᱢᱟ? ᱤᱧᱟᱹᱜ ᱫᱚ ᱫᱤᱛᱤᱭᱚ᱾ ᱤᱧᱟᱹᱜ ᱦᱚᱸ ᱫᱤᱛᱤᱭᱚ᱾ ᱟᱢ ᱚᱠᱟ ᱥᱠᱩᱞ ᱨᱮᱢ ᱚᱞᱚᱜ ᱠᱟᱱᱟ, ᱥᱚᱡᱚᱱ? ᱜᱩᱰᱤᱭᱟᱞ᱾ ᱜᱩᱰᱤᱭᱟᱞ᱾ ᱦᱳᱭ᱾ ᱟᱨ ᱡᱚᱢᱱᱟ, ᱟᱢ ᱫᱚ? ᱤᱧ ᱫᱚ ᱨᱟᱴᱟ ᱴᱚᱞᱟ ᱨᱮ᱾ ᱨᱟᱴᱟ ᱴᱚᱞᱟ ᱨᱮ? ᱨᱟᱴᱟ ᱴᱚᱞᱟ ᱨᱮ ᱚᱞᱚᱜ ᱠᱟᱱᱟ᱾ ᱛᱤᱱᱟᱹᱜ ᱠᱞᱟᱥ ᱨᱮ? ᱛᱤᱱᱟᱹᱜ ᱠᱞᱟᱥ ᱨᱮ? ᱯᱨᱚᱛᱷᱚᱢ᱾ ᱯᱨᱚᱛᱷᱚᱢ᱾ A few moments later. Finally ᱱᱤᱛᱚᱜ ᱫᱚ ᱫᱟᱠᱟ ᱠᱚ ᱡᱚᱢ ᱦᱩᱭ ᱵᱟᱲᱟ ᱠᱟᱛᱮ ᱚᱲᱟᱜ ᱥᱮᱫ ᱜᱮ ᱦᱟᱸᱜ ᱢᱮᱱᱟᱜ ᱟᱠᱟᱫᱤᱧᱟ, ᱟᱨ ᱥᱟᱶᱨᱮ ᱵᱟᱹᱦᱩ ᱢᱮᱱᱟᱭ ᱜᱮᱭᱟ᱾ ᱟᱨ ᱛᱮᱦᱮᱧ ᱵᱟᱡᱟᱨ ᱠᱷᱚᱱ ᱪᱮᱫ ᱮ ᱟᱹᱜᱩ ᱠᱮᱜᱼᱟ, ᱚᱱᱟ ᱴᱷᱩᱲᱤ ᱛᱮᱫ ᱨᱟᱹᱯᱩᱫ ᱠᱟᱛᱮ, ᱢᱮᱱᱫᱚ ᱠᱚᱯᱤ, ᱚᱱᱟ ᱨᱟᱹᱯᱩᱫ ᱠᱟᱛᱮ ᱪᱮᱫ ᱮ ᱟᱹᱜᱩ ᱠᱮᱜᱼᱟ, ᱛᱤᱱᱟᱹᱜ ᱯᱩᱭᱥᱟᱹ ᱦᱩᱭ ᱞᱮᱱ ᱛᱟᱭᱟ ᱥᱮ ᱵᱟᱝ ᱦᱩᱭ ᱞᱮᱱ ᱛᱟᱭᱟ, ᱟᱨ ᱪᱮᱫ ᱡᱤᱱᱤᱥ ᱠᱤᱨᱤᱧ ᱨᱮᱭᱟᱜ ᱮ ᱢᱮᱱ ᱞᱮᱫ ᱛᱟᱦᱮᱸ ᱫᱚ, ᱚᱱᱟ ᱴᱷᱩᱲᱤᱢ ᱨᱟᱹᱯᱩᱫ ᱠᱮᱫ ᱫᱚ ᱪᱮᱫ ᱮᱢ ᱟᱹᱜᱩ ᱠᱮᱜᱼᱟ? ᱢᱟ ᱫᱮᱠᱷᱟᱣ ᱧᱚᱜ ᱢᱮ ᱠᱟᱹᱴᱤᱡ, ᱛᱤᱱᱟᱹᱜ ᱯᱩᱭᱥᱟᱹ ᱦᱩᱭ ᱞᱮᱱ ᱛᱟᱢᱟ? 380 ᱴᱟᱠᱟ᱾ 380 ᱴᱟᱠᱟ᱾ ᱟᱨ ᱛᱤᱱᱟᱹᱜ ᱮᱢ ᱮᱢᱟᱫᱤᱧᱟ? ᱦᱮᱸ, 80, 36 ᱴᱟᱠᱟ ᱮᱢ ᱮᱢᱟᱫᱤᱧᱟ᱾ ᱦᱳᱭ ᱥᱮ? ᱦᱳᱭ᱾ ᱦᱳᱭ ᱛᱚ᱾ ᱮᱱᱮ ᱮᱱᱮ ᱟᱹᱜᱩ ᱠᱟᱜᱼᱟ᱾ ᱱᱚᱣᱟ ᱨᱮᱱᱟᱜ ᱫᱟᱢ ᱛᱟᱦᱮᱸᱜᱼᱟ ᱛᱤᱱᱟᱹᱜ, ᱦᱮᱸ? ᱛᱤᱱᱟᱹᱜ? 490᱾ 490 ᱠᱷᱚᱱᱟᱜ ᱟᱬᱜᱚᱭᱮᱱᱟ 475᱾ 475 ᱠᱷᱚᱱᱟᱜ ᱟᱬᱜᱚᱭᱮᱱᱟ 450᱾ ᱤᱱᱠᱟᱹ ᱵᱷᱤᱰᱤᱭᱳ ᱠᱚ ᱵᱮᱱᱟᱣ ᱵᱟᱲᱟ ᱦᱩᱭᱩᱜ ᱠᱟᱱᱟ, ᱪᱮᱫ ᱦᱚᱸ ᱚᱱᱠᱟ ᱠᱚᱱᱴᱮᱱᱴ ᱵᱟᱹᱱᱩᱜ ᱛᱮ᱾ ᱟᱨ ᱱᱚᱝᱠᱟ ᱜᱮ ᱟᱯᱮ ᱠᱚ ᱥᱟᱶ ᱡᱚᱲᱟᱣ ᱛᱟᱦᱮᱱ ᱞᱟᱹᱜᱤᱫ ᱠᱷᱟᱱ ᱱᱤᱝᱠᱟᱹ ᱫᱷᱟᱨᱟ ᱵᱷᱤᱰᱤᱭᱳ ᱦᱚᱸ ᱵᱮᱱᱟᱣ ᱞᱟᱹᱠᱛᱤ ᱠᱟᱱ ᱜᱮᱭᱟ᱾ ᱟᱨ ᱵᱟᱹᱲᱤᱡ ᱵᱟᱝ ᱢᱚᱱᱮ ᱠᱟᱛᱮ, ᱱᱚᱣᱟ ᱠᱷᱟᱴᱚ ᱢᱟᱪᱷᱟ ᱵᱷᱤᱰᱤᱭᱳ ᱡᱟᱦᱟᱸ ᱠᱚᱵᱚᱱ ᱧᱮᱞ ᱢᱩᱪᱟᱹᱫ ᱠᱷᱟᱱ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱠ ᱢᱟ ᱟᱨ ᱠᱚᱢᱮᱱᱴ ᱢᱟ ᱡᱮ ᱚᱠᱟ ᱞᱮᱠᱟ ᱵᱩᱡᱷᱟᱹᱜ ᱠᱟᱱᱟ ᱵᱷᱤᱰᱤᱭᱳ ᱠᱚ᱾ ᱟᱨ ᱛᱚᱵᱮ ᱡᱟᱹᱥᱛᱤ ᱵᱟᱝ ᱡᱮᱞᱮᱧ ᱠᱟᱛᱮ ᱱᱚᱣᱟ ᱵᱞᱚᱜ ᱵᱷᱤᱰᱤᱭᱳ ᱫᱚ